ᱛᱩᱢᱫᱟᱜ ᱴᱟᱢᱟᱠ ᱜᱷᱩᱲᱤ ᱪᱩᱲᱤ, ᱵᱟᱭ ᱛᱟᱦᱮᱸ ᱞᱮᱱᱟ ᱥᱮᱨᱟ ᱦᱟᱺᱰᱤ, ᱵᱟᱭ ᱛᱟᱦᱮᱸ ᱞᱮᱱᱟ ᱥᱟᱱᱛᱟᱲ ᱥᱟᱶᱛᱟ ᱨᱮᱱᱟᱜ ᱵᱟᱛᱟᱣᱟᱜ ᱵᱟᱸᱫᱮ᱾ ᱮᱱᱟᱝ ᱠᱷᱟᱱ ᱜᱮ, ᱮᱱᱟᱝ ᱠᱷᱟᱱ ᱜᱮ ᱜᱟᱹᱰᱤ ᱢᱚᱴᱚᱨ ᱪᱮᱛᱟᱱ ᱛᱮ ᱵᱟᱹᱨᱭᱟᱹᱛ ᱠᱚᱲᱟ ᱠᱚ ᱦᱤᱡᱩᱜᱼᱟ᱾ ᱜᱟᱹᱰᱤ ᱢᱚᱴᱚᱨ ᱪᱮᱛᱟᱱ ᱛᱮ ᱵᱟᱹᱨᱭᱟᱹᱛ ᱠᱚᱲᱟ ᱠᱚ ᱦᱤᱡᱩᱜ ᱡᱚᱠᱷᱚᱱ ᱠᱩᱞᱦᱤ ᱠᱩᱞᱦᱤ ᱛᱮ ᱨᱚᱝᱜᱤᱱ ᱵᱟᱹᱛᱤ ᱛᱮ ᱡᱚᱛᱚ ᱦᱚᱲᱟᱜ ᱢᱮᱫ ᱡᱷᱟᱞᱠᱟᱣᱟ᱾ ᱵᱟᱹᱨᱩᱫ ᱫᱷᱩᱣᱟᱹ ᱛᱮ ᱜᱚᱴᱟ ᱢᱟᱦᱠᱟᱣᱟ᱾ ᱮ, ᱵᱟᱹᱲᱤᱭᱟ, ᱵᱟᱹᱲᱤᱭᱟ᱾ ᱚᱠᱟᱭᱮᱱᱟ ᱩᱱᱤ ᱫᱚ? ᱮ, ᱵᱟᱹᱲᱤᱭᱟ, ᱟᱪᱪᱷᱟ, ᱡᱟᱦᱟᱱᱟᱜ ᱫᱟᱠᱟ ᱠᱚ ᱮᱢᱟᱱ ᱞᱮᱠᱷᱟᱱ ᱚᱱᱟ ᱠᱚ ᱡᱚᱛᱚᱢ ᱯᱩᱨᱟᱹᱣ ᱠᱮᱫᱟ ᱥᱮ ᱵᱟᱝ? ᱚᱱᱟ ᱪᱮ ᱵᱟᱨᱟᱵᱟᱨ ᱵᱟᱹᱠᱤ ᱛᱟᱦᱮᱱᱟ, ᱡᱚᱛᱚᱣᱟᱜ ᱮᱴᱟ ᱮᱴᱟᱭ ᱜᱚᱫ ᱠᱟᱜᱼᱟ᱾ ᱡᱚᱛᱚᱣᱟᱜ? ᱡᱚᱛᱚᱣᱟᱜ ᱮᱴᱟ ᱮᱴᱟᱭ ᱜᱚᱫ ᱠᱟᱜᱼᱟ᱾ ᱟᱪᱪᱷᱟ, ᱞᱟᱹᱭ ᱢᱮᱥᱮ ᱛᱚᱵᱮ, ᱯᱷᱟᱨᱟᱢ ᱥᱤᱢ ᱡᱤᱞ ᱠᱚ ᱡᱚᱢᱟ ᱪᱮ ᱵᱟᱝ? ᱯᱷᱟᱨᱟᱢ ᱥᱤᱢ ᱡᱤᱞ ᱠᱚ ᱡᱚᱢᱟ ᱪᱮ ᱵᱟᱝ? ᱩᱦᱩ, ᱵᱟᱝ ᱛᱚ᱾ ᱮᱱᱠᱷᱟᱱ ᱢᱮᱨᱚᱢ ᱡᱤᱞ ᱠᱚ ᱡᱚᱢᱟ ᱪᱮ ᱵᱟᱝ? ᱢᱮᱨᱚᱢ ᱡᱤᱞ ᱠᱚ ᱡᱚᱢᱟ ᱪᱮ ᱵᱟᱝ? ᱚᱠᱟ ᱫᱤᱥᱚᱢ ᱨᱮᱱ ᱢᱟᱨᱟᱝᱵᱟ? ᱭᱟ, ᱟᱵᱚ ᱫᱤᱥᱚᱢ ᱨᱮᱱ, ᱡᱚᱛᱚ ᱫᱤᱥᱚᱢ ᱨᱮᱱ᱾ ᱯᱷᱟᱨᱟᱢ ᱥᱤᱢ ᱡᱤᱞ ᱦᱚᱸᱠᱚ ᱡᱚᱢ ᱚᱪᱚᱱᱚ, ᱢᱮᱨᱚᱢ ᱡᱤᱞ ᱦᱚᱸᱠᱚ ᱡᱚᱢ ᱚᱪᱚᱱᱚ᱾ ᱟᱨ ᱡᱩᱫᱤ ᱵᱟᱠᱚ ᱥᱟᱴᱟᱜᱼᱟ, ᱦᱟᱱᱟ ᱵᱩᱨᱩ ᱥᱮᱫ ᱥᱮᱱ ᱠᱟᱛᱮ ᱵᱟᱨᱭᱟ ᱯᱮᱭᱟ ᱜᱟᱱ ᱦᱟᱹᱛᱤ ᱥᱟᱵ ᱟᱹᱜᱩ ᱠᱟᱛᱮ ᱜᱮᱫ ᱠᱩᱴᱤ ᱠᱩᱴᱤ ᱠᱟᱛᱮᱧ ᱮᱢᱟ ᱠᱚᱣᱟ᱾ ᱮ, ᱟᱢ ᱫᱚ ᱱᱚᱣᱟᱢ ᱵᱩᱡᱷᱟᱹᱣ ᱮᱫᱟ? ᱵᱟᱝᱟ, ᱵᱟᱝᱟ, ᱟᱢ ᱫᱚ ᱱᱚᱣᱟᱢ ᱵᱩᱡᱷᱟᱹᱣ ᱮᱫᱟ? ᱟᱫᱚ ᱟᱢ ᱜᱮᱢ ᱠᱩᱞᱤ ᱠᱟᱱᱟ᱾ ᱩᱱᱠᱩ ᱵᱟᱹᱨᱭᱟᱹᱛ ᱠᱚᱲᱟ ᱢᱮᱨᱚᱢ ᱡᱤᱞ ᱠᱚ ᱡᱚᱢᱟ ᱥᱮ ᱵᱟᱝ ᱜᱮ? ᱚᱱᱟ ᱠᱟᱛᱷᱟ ᱢᱤᱛᱟᱹᱧ ᱠᱟᱱᱟ᱾ ᱟᱨ ᱯᱷᱟᱨᱟᱢ ᱥᱤᱢ ᱡᱤᱞ ᱠᱚ ᱡᱚᱢᱟ ᱪᱮ? ᱚᱱᱟᱧ ᱠᱩᱞᱤᱭᱮᱫ ᱢᱮᱠᱷᱟᱱ ᱟᱢ ᱫᱚ ᱩᱞᱴᱟᱹᱢ ᱵᱩᱡᱷᱟᱹᱣ ᱮᱫᱟ᱾ ᱟᱪᱪᱷᱟ, ᱮᱭ, ᱫᱩᱥᱮ, ᱡᱷᱟᱨᱱᱟ ᱪᱮᱫ ᱞᱮᱠᱟ ᱧᱮᱞᱚᱜ ᱠᱟᱱᱟ? ᱡᱷᱟᱨᱱᱟ ᱧᱮᱞ ᱟᱹᱜᱩᱭ᱾ ᱟᱨ ᱧᱮᱞ ᱟᱹᱜᱩᱭ ᱫᱚ᱾ ᱢᱟᱨᱟᱝᱵᱟ, ᱠᱷᱟᱹᱞᱤ ᱧᱮᱞ ᱠᱟᱛᱮ ᱜᱮ ᱟᱹᱜᱩᱭᱟ᱾ ᱟᱢᱟᱜ ᱵᱚᱦᱚᱜ ᱪᱟᱞ ᱢᱮ, ᱧᱮᱞ ᱟᱹᱜᱩᱭ ᱫᱚ᱾ ᱥᱟᱞᱟ ᱱᱩᱭ ᱢᱤᱫᱴᱟᱝ ᱵᱩᱫᱷᱩ ᱠᱩᱥᱤᱭᱟᱫᱟ᱾ ᱡᱟᱦᱟᱱᱟᱜ ᱢᱮᱛᱟᱭ ᱡᱚᱛᱚ ᱩᱞᱴᱟᱹ ᱵᱩᱡᱷᱟᱹᱣᱟ᱾ ᱡᱚᱛᱚ ᱯᱩᱨᱟᱹ ᱩᱞᱴᱟᱹ ᱵᱩᱡᱷᱟᱹᱣᱟ, ᱡᱚᱛᱚ ᱯᱩᱨᱟᱹ ᱩᱞᱴᱟᱹ ᱵᱩᱡᱷᱟᱹᱣᱟ᱾ ᱡᱚᱛᱚᱣᱟᱜ ᱪᱟᱵᱟᱭᱮᱱᱟ᱾ ᱡᱷᱟᱨᱱᱟ ᱢᱟᱭᱟᱢ ᱜᱮ ᱵᱷᱚᱠ ᱵᱷᱚᱠᱮ ᱩᱞᱟᱹᱭᱟ ᱢᱟᱭᱟᱢ᱾ ᱵᱷᱚᱠ ᱵᱷᱚᱠᱮ ᱩᱞᱟᱹᱭᱟ ᱢᱟᱭᱟᱢ ᱜᱮ᱾ ᱢᱟᱭᱟᱢ ᱜᱮ ᱩᱞᱟᱹᱭᱟ ᱢᱟᱨᱟᱝᱵᱟ᱾ ᱵᱟᱹᱜᱤ᱾